ᱠᱟᱥᱚ᱾ ᱳᱠᱮ, ᱱᱩᱭ ᱱᱚᱰᱮ ᱦᱟᱺᱰᱤ ᱧᱩᱭᱮᱫᱼᱟ, ᱞᱳᱠᱟᱞ ᱦᱟᱺᱰᱤ᱾ ᱱᱚᱣᱟ ᱫᱚ ᱞᱳᱠᱟᱞ ᱦᱟᱺᱰᱤ ᱠᱟᱱᱟ᱾ Thank you. ᱛᱚ ᱱᱚᱰᱮ ᱟᱨᱟᱜ ᱡᱚᱞᱚᱱᱟ ᱦᱚᱸᱯᱮ ᱧᱮᱞᱟ, ᱯᱩᱸᱰᱟᱜ ᱦᱚᱸᱯᱮ ᱧᱮᱞᱟ᱾ ᱡᱚᱞᱚᱱᱟ ᱥᱮ ᱱᱚᱣᱟ ᱫᱚ ᱪᱮᱫ ᱠᱟᱱᱟ ᱞᱟᱹᱭᱟᱹᱧ ᱯᱮ ᱱᱟᱦᱟᱜ᱾ ᱮᱠᱪᱩᱭᱮᱞᱤ ᱱᱚᱰᱮᱱᱟᱜ ᱵᱩᱞᱩᱝ ᱠᱟᱱᱟ, ᱞᱳᱠᱟᱞ ᱵᱩᱞᱩᱝ, ᱡᱟᱦᱟᱸ ᱴᱨᱟᱭᱵᱮᱞ ᱦᱚᱲ ᱠᱚ ᱤᱭᱩᱡᱟ, ᱥᱟᱥᱛᱟ ᱛᱮ ᱧᱟᱢᱚᱜᱼᱟ᱾ ᱱᱩᱠᱩ ᱥᱤᱢ ᱥᱟᱺᱰᱤ ᱨᱮᱭᱟᱜ ᱯᱨᱟᱭᱤᱥ ᱦᱩᱭᱩᱜ ᱠᱟᱱᱟ 10 ᱰᱚᱞᱟᱨ ᱠᱷᱚᱱ 12 ᱰᱚᱞᱟᱨ, ᱢᱟᱱᱮ 1200, 1300, 1200 ᱴᱟᱠᱟ, ᱚᱠᱟᱨᱮ ᱦᱚᱭ 1000 ᱴᱟᱠᱟ᱾ ᱥᱟᱦᱟᱱ ᱠᱚ ᱟᱹᱠᱷᱨᱤᱧᱮᱜᱼᱟ, ᱦᱟᱴ ᱨᱮ ᱥᱟᱦᱟᱱ ᱠᱚ ᱟᱹᱠᱷᱨᱤᱧᱮᱜᱼᱟ, ᱧᱮᱞ ᱯᱮ, ᱟᱨ ᱠᱩᱭᱞᱟᱹ ᱠᱚ ᱟᱹᱠᱷᱨᱤᱧ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱞᱟᱥᱴ ᱱᱟᱭᱤᱴ ᱤᱧᱤᱧ ᱥᱮᱴᱮᱨ ᱞᱮᱱᱟ ᱡᱤᱝᱠᱟ ᱨᱮ᱾ ᱛᱚ ᱱᱚᱝᱠᱟ ᱡᱤᱝᱠᱟ ᱢᱟᱨᱠᱮᱴ ᱢᱮᱱᱟᱜᱼᱟ, ᱡᱤᱝᱠᱟ ᱱᱚᱛᱮ ᱠᱷᱚᱱᱤᱧ ᱦᱮᱡ ᱟᱠᱟᱱᱟ᱾ ᱡᱤᱝᱠᱟ ᱠᱷᱚᱱ ᱠᱟᱹᱴᱤᱡ ᱱᱤᱭᱟᱹ ᱫᱷᱟᱣ ᱫᱚ ᱵᱷᱮᱜᱟᱨ ᱥᱟᱭᱤᱰ ᱤᱧ ᱦᱮᱡ ᱟᱠᱟᱱᱟ᱾ ᱱᱚᱣᱟ ᱠᱚᱨᱮ ᱫᱚᱠᱟᱱ ᱠᱤᱪᱷᱩ ᱜᱟᱱ ᱢᱮᱱᱟᱜᱼᱟ᱾ ᱟᱨ ᱢᱟᱲᱟᱝ ᱥᱮᱫ ᱨᱮ ᱟᱹᱰᱤ ᱜᱟᱱ ᱜᱟᱫᱷᱟ ᱠᱚ ᱥᱮᱱᱚᱜ ᱠᱟᱱᱟ᱾ ᱱᱚᱰᱮ ᱩᱱᱟᱹᱜ ᱰᱷᱮᱨ ᱰᱷᱮᱨ ᱜᱟᱫᱷᱟ ᱠᱚ ᱟᱹᱥᱩᱞ ᱟᱠᱟᱫ ᱠᱚᱣᱟ ᱥᱮ᱾ ᱛᱚ ᱥᱮᱛᱟᱜ ᱥᱮᱛᱟᱜ ᱠᱟᱹᱴᱤᱡ ᱵᱨᱮᱠᱯᱷᱟᱥᱴ ᱵᱟᱠᱷᱨᱟᱧ ᱦᱮᱡ ᱟᱠᱟᱱᱟ᱾ ᱟᱨ ᱱᱤᱛᱚᱝ ᱱᱟᱦᱟᱜ ᱵᱨᱮᱠᱯᱷᱟᱥᱴ ᱠᱟᱛᱮ ᱱᱟᱦᱟᱜ ᱪᱮᱫ ᱤᱧ ᱪᱤᱠᱟᱹᱭᱟ ᱱᱟᱦᱟᱜ, ᱚᱱᱟ ᱜᱮ ᱱᱟᱦᱟᱜ ᱤᱧ ᱯᱞᱟᱱᱟ ᱱᱟᱦᱟᱜ᱾ ᱛᱚ ᱮᱠᱪᱩᱭᱮᱞᱤ ᱜᱟᱯᱟ ᱠᱷᱚᱱ ᱱᱟᱦᱟᱜ ᱴᱨᱟᱭᱵᱮᱞ ᱦᱚᱲ ᱧᱮᱞ ᱮᱦᱚᱵ ᱱᱟᱦᱟᱜ ᱢᱮᱱᱟᱜᱼᱟ᱾ ᱛᱮᱦᱮᱧ ᱱᱟᱦᱟᱜ ᱢᱩᱨᱥᱤ ᱴᱨᱟᱭᱤᱵᱽ ᱴᱷᱮᱱ ᱱᱟᱦᱟᱜ ᱥᱮᱱᱚᱜ ᱨᱮᱭᱟᱜ ᱢᱮᱱᱟᱜᱼᱟ, ᱵᱟᱴ ᱢᱩᱨᱥᱤ ᱴᱨᱟᱭᱤᱵᱽ ᱵᱷᱤᱰᱤᱭᱳ ᱫᱚ ᱥᱟᱱᱛᱟᱲ ᱛᱮᱫᱚ ᱚᱞᱨᱮᱰᱤᱧ ᱵᱮᱱᱟᱣ ᱟᱠᱟᱫ, ᱛᱚ ᱵᱟᱹᱧ ᱵᱮᱱᱟᱣᱟ ᱱᱟᱦᱟᱜ᱾ ᱩᱲᱤᱭᱟᱹ ᱛᱮᱜᱮ ᱥᱩᱢᱩᱝ ᱱᱟᱦᱟᱜ ᱤᱧ ᱵᱮᱱᱟᱣᱟ᱾ ᱛᱚ ᱩᱲᱤᱭᱟᱹ ᱪᱮᱱᱮᱞ ᱡᱩᱫᱤ ᱧᱮᱞ ᱥᱟᱱᱟ ᱯᱮᱭᱟ, ᱩᱲᱤᱭᱟᱹ ᱪᱮᱱᱮᱞ ᱨᱮᱯᱮ ᱧᱮᱞ ᱫᱟᱲᱮᱭᱟᱜᱼᱟ᱾ ᱱᱚᱰᱮ ᱢᱤᱫᱴᱟᱝ ᱧᱮᱞᱮᱯᱮ, ᱱᱩᱭ ᱜᱟᱫᱷᱟᱭ ᱥᱮᱱᱚᱜ ᱠᱟᱱᱟ ᱚᱠᱟ ᱞᱮᱠᱟ᱾ ᱮᱭ ᱜᱟᱫᱷᱟ, ᱮᱭ ᱜᱟᱫᱷᱟ᱾ ᱢᱩᱨᱥᱤ ᱴᱨᱟᱭᱤᱵᱽ ᱵᱷᱤᱞᱮᱡᱽ ᱤᱧ ᱦᱮᱡ ᱞᱮᱱᱟ, ᱪᱮᱫᱟᱜ ᱥᱮ ᱩᱲᱤᱭᱟᱹ ᱵᱷᱤᱰᱤᱭᱳ ᱱᱚᱰᱮ ᱵᱟᱹᱧ ᱵᱮᱱᱟᱣ ᱞᱮᱫᱼᱟ, ᱛᱚ ᱩᱲᱤᱭᱟᱹ ᱵᱷᱤᱰᱤᱭᱳᱧ ᱵᱮᱱᱟᱣ ᱠᱮᱜᱼᱟ᱾ ᱟᱨ ᱟᱯᱮ ᱢᱟ ᱵᱟᱯᱮ ᱧᱮᱞ ᱟᱠᱟᱫᱼᱟ ᱯᱟᱞᱮᱫ ᱚᱠᱚᱭ ᱠᱚ ᱢᱩᱨᱥᱤ ᱴᱨᱟᱭᱤᱵᱽ ᱵᱷᱤᱞᱮᱡᱽ ᱵᱷᱤᱰᱤᱭᱳ, ᱛᱚ ᱥᱟᱱᱛᱟᱲ ᱵᱷᱤᱰᱤᱭᱳ ᱟᱨ ᱥᱟᱱᱛᱟᱲ ᱵᱷᱤᱰᱤᱭᱳ ᱦᱚᱸ ᱢᱮᱱᱟᱜᱼᱟ ᱢᱩᱨᱥᱤ ᱴᱨᱟᱭᱤᱵᱽ ᱨᱮ, ᱟᱹᱰᱤ ᱤᱱᱴᱟᱨᱮᱥᱴᱤᱝ ᱵᱤᱱ ᱵᱮᱱᱟᱣ ᱞᱮᱫᱼᱟ᱾ ᱯᱷᱟᱥᱴ ᱤᱧᱟᱹᱜ ᱴᱨᱟᱭᱤᱵᱽ ᱛᱟᱦᱮᱸ ᱞᱮᱱᱟ ᱢᱩᱨᱥᱤ ᱴᱨᱟᱭᱤᱵᱽ, ᱟᱨ ᱛᱟᱦᱮᱸ ᱞᱮᱱᱟ ᱪᱮᱫ, ᱩᱲᱤᱭᱟᱹ ᱛᱮᱦᱚᱸ ᱵᱮᱱᱟᱣ ᱟᱠᱟᱫᱟᱹᱧ, ᱛᱚ ᱵᱟᱱᱟᱨ ᱞᱤᱝᱠ ᱱᱟᱦᱟᱜ ᱰᱤᱥᱠᱨᱤᱯᱥᱚᱱ ᱨᱮ ᱱᱟᱦᱟᱜ ᱤᱧ ᱫᱚᱦᱚ ᱠᱟᱜᱼᱟ, ᱧᱮᱞ ᱯᱮ᱾ ᱛᱚ ᱚᱱᱟ ᱠᱷᱟᱹᱛᱤᱨ ᱱᱤᱭᱟᱹ ᱫᱷᱟᱣ ᱫᱚ ᱥᱟᱱᱛᱟᱲ ᱛᱮᱫᱚ ᱵᱟᱹᱧ ᱵᱮᱱᱟᱣᱮᱫᱼᱟ᱾ ᱱᱚᱰᱮ ᱡᱚᱛᱚ ᱢᱩᱨᱥᱤ ᱴᱨᱟᱭᱤᱵᱽ ᱦᱚᱲ ᱢᱮᱱᱟᱜ ᱠᱚᱣᱟ, ᱱᱚᱰᱮ ᱠᱚ ᱫᱩᱲᱩᱵ ᱟᱠᱟᱱᱟ, ᱪᱮᱫᱟᱜ ᱥᱮ ᱱᱚᱣᱟ ᱟᱹᱛᱩ ᱫᱚ ᱢᱟᱲᱟᱝ ᱦᱚᱸᱧ ᱦᱮᱡ ᱞᱮᱱᱟ, ᱥᱟᱱᱛᱟᱲ ᱵᱷᱤᱰᱤᱭᱳᱧ ᱵᱮᱱᱟᱣ ᱟᱠᱟᱫᱼᱟ, ᱛᱚ ᱚᱱᱞᱤ ᱩᱲᱤᱭᱟᱹ ᱵᱷᱤᱰᱤᱭᱳᱧ ᱵᱮᱱᱟᱣ ᱠᱮᱜᱼᱟ᱾ ᱱᱤᱛᱚᱝ ᱫᱚ ᱱᱟᱦᱟᱜ 11 ᱜᱟᱱ ᱵᱟᱡᱟᱜ ᱠᱟᱱᱟ, ᱰᱤᱯᱷᱟᱨᱮᱱᱴ ᱡᱟᱭᱜᱟ ᱱᱟᱦᱟᱜ ᱤᱧ ᱤᱫᱤ ᱯᱮᱭᱟ ᱛᱮᱦᱮᱧ ᱫᱚ ᱫᱟᱬᱟᱱ ᱵᱟᱠᱷᱨᱟ᱾ ᱛᱚ ᱫᱮᱞᱟ ᱢᱟ᱾ ᱛᱚ ᱱᱚᱰᱮ ᱟᱨᱟᱜ ᱡᱚᱞᱚᱱᱟ ᱦᱚᱸᱯᱮ ᱧᱮᱞᱟ, ᱯᱩᱸᱰᱟᱜ ᱦᱚᱸᱯᱮ ᱧᱮᱞᱟ᱾ ᱡᱚᱞᱚᱱᱟ ᱥᱮ ᱱᱚᱣᱟ ᱫᱚ ᱪᱮᱫ ᱠᱟᱱᱟ ᱞᱟᱹᱭᱟᱹᱧ ᱯᱮ ᱱᱟᱦᱟᱜ᱾ ᱡᱚᱞᱚᱱᱟ ᱠᱟᱱ ᱜᱮᱭᱟ ᱯᱟᱞᱮᱱ, ᱪᱮᱫᱟᱜ ᱥᱮ ᱡᱚᱞᱚᱱᱟ ᱞᱮᱠᱟ ᱜᱮ ᱧᱮᱞᱚᱜ ᱠᱟᱱᱟ᱾ ᱛᱚ ᱱᱚᱰᱮ ᱡᱚᱞᱚᱱᱟ ᱵᱷᱮᱜᱟᱨ ᱠᱚ ᱢᱮᱛᱟᱜᱼᱟ, ᱟᱨ ᱛᱤᱠᱤ ᱠᱟᱛᱮ ᱡᱟᱦᱟᱸ ᱠᱚ ᱡᱚᱢᱟ ᱚᱱᱟ ᱯᱩᱸᱰᱟᱜ ᱵᱷᱮᱜᱟᱨ ᱠᱚ ᱢᱮᱱᱟ᱾ ᱯᱩᱸᱰᱟᱜ ᱫᱚ ᱠᱟᱹᱴᱤᱡ ᱞᱟᱹᱵᱤᱫ ᱧᱚᱜ ᱜᱮᱭᱟ, ᱛᱚ ᱚᱱᱟ ᱫᱟᱠᱟ ᱞᱮᱠᱟ ᱛᱤᱠᱤ ᱠᱟᱛᱮ ᱞᱟᱹᱵᱤᱫ ᱠᱟᱛᱮ ᱠᱚ ᱡᱚᱢᱟ᱾ ᱞᱤᱞᱟᱜ ᱦᱚᱸ ᱢᱮᱱᱟᱜᱼᱟ, ᱥᱟᱥᱟᱝᱟᱜ ᱦᱚᱸ ᱢᱮᱱᱟᱜᱼᱟ᱾ ᱟᱨ ᱱᱩᱭ ᱫᱚ ᱜᱩᱞᱤᱪᱟᱨᱤ, ᱞᱟᱥᱴ ᱴᱟᱭᱤᱢ ᱡᱟᱦᱟᱸᱭ ᱵᱚᱱ ᱧᱮᱞ ᱞᱮᱫᱮᱭᱟ, ᱡᱟᱦᱟᱸᱭ ᱠᱟᱪᱟ ᱵᱚᱱ ᱮᱢᱟᱫᱮ ᱛᱟᱦᱮᱸᱫ, ᱩᱞᱤᱪᱟᱨᱤ᱾ ᱭᱮᱥ᱾ ᱮᱠᱪᱩᱭᱮᱞᱤ ᱡᱚᱛᱚ ᱦᱚᱲ ᱠᱚ ᱠᱚᱢᱮᱱᱴ ᱛᱟᱦᱮᱱ, ᱟᱢ ᱡᱟᱦᱟᱸ ᱴᱷᱮᱱ ᱜᱮᱢ ᱥᱮᱱᱚᱜ ᱠᱟᱱᱟ, ᱜᱤᱫᱽᱨᱟᱹ ᱠᱚ ᱵᱟᱠᱷᱨᱟ ᱪᱚᱠᱞᱮᱴ ᱤᱫᱤ ᱢᱮ, ᱛᱚ ᱚᱱᱟ ᱠᱷᱟᱹᱛᱤᱨ ᱵᱟᱫᱟᱢ ᱯᱚᱠᱚᱲᱟᱧ ᱟᱹᱜᱩ ᱞᱮᱜᱼᱟ ᱱᱤᱭᱟᱹ ᱫᱷᱟᱣ ᱫᱚ ᱦᱟᱹᱴᱤᱧ᱾ ᱱᱚᱣᱟ ᱫᱚ ᱮᱠᱪᱩᱭᱮᱞᱤ ᱱᱚᱰᱮᱱᱟᱜ ᱨᱟᱥᱚᱱ ᱫᱚᱠᱟᱱ ᱠᱟᱱᱟ᱾ ᱨᱟᱥᱚᱱ ᱠᱚ ᱱᱚᱰᱮ ᱠᱚ ᱟᱹᱠᱷᱨᱤᱧᱟ, ᱥᱩᱱᱩᱢ, ᱵᱩᱞᱩᱝ, ᱠᱳᱞᱰ ᱰᱨᱤᱝᱠ ᱡᱚᱛᱚᱣᱟᱜ ᱯᱮ ᱧᱟᱢᱟ᱾ ᱤᱧ ᱠᱳᱞᱰ ᱰᱨᱤᱝᱠ ᱦᱟᱛᱟᱣ ᱤᱧ ᱦᱮᱡ ᱞᱮᱱᱟ᱾ ᱟᱨ ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱮᱠᱪᱩᱭᱮᱞᱤ ᱱᱚᱰᱮᱱᱟᱜ ᱵᱩᱞᱩᱝ ᱠᱟᱱᱟ, ᱞᱳᱠᱟᱞ ᱵᱩᱞᱩᱝ, ᱡᱟᱦᱟᱸ ᱴᱨᱟᱭᱵᱮᱞ ᱦᱚᱲ ᱠᱚ ᱤᱭᱩᱡᱟ, ᱥᱚᱥᱛᱟ ᱛᱮ ᱧᱟᱢᱚᱜᱼᱟ᱾ How much this one? How much this one? ᱠᱟᱱᱟ᱾ ᱟᱨ ᱱᱩᱭ ᱮᱠᱪᱩᱭᱮᱞᱤ ᱤᱝᱞᱤᱥ ᱵᱟᱭ ᱞᱟᱹᱭ ᱫᱟᱲᱮᱭᱟᱜ ᱠᱟᱱᱟ, ᱛᱚ ᱯᱨᱟᱭᱤᱥ ᱵᱟᱹᱧ ᱠᱩᱞᱤ ᱫᱟᱲᱮᱭᱟᱫᱮᱭᱟ᱾ ᱵᱟᱴ ᱡᱟᱦᱟᱸ ᱴᱨᱟᱭᱵᱮᱞ ᱦᱚᱲ ᱫᱚ ᱱᱚᱣᱟ ᱵᱩᱞᱩᱝ ᱠᱚ ᱤᱭᱩᱡᱟ, ᱤᱫᱤᱭᱟᱠᱚ ᱠᱤᱞᱳ ᱦᱤᱥᱟᱹᱵ, ᱫᱷᱤᱨᱤ ᱞᱮᱠᱟ᱾ ᱠᱤᱱᱛᱩ ᱚᱠᱟ ᱠᱷᱚᱱ ᱠᱚ ᱟᱹᱜᱩᱭᱮᱫᱼᱟ ᱚᱱᱟ ᱵᱟᱹᱧ ᱵᱟᱲᱟᱭᱟ᱾ ᱱᱚᱰᱮ ᱥᱟᱢᱩᱱᱫᱚᱨ ᱯᱟᱞᱮᱫ ᱢᱮᱱᱟᱜᱼᱟ, ᱥᱟᱢᱩᱱᱫᱚᱨ ᱫᱚ ᱚᱠᱟᱨᱮ ᱢᱮᱱᱟᱜᱼᱟ ᱵᱟᱹᱧ ᱵᱟᱲᱟᱭᱟ, ᱚᱠᱟ ᱠᱷᱚᱱ ᱠᱚ᱾ ᱮᱠᱪᱩᱭᱮᱞᱤ ᱱᱚᱰᱮ ᱢᱮᱱᱟᱭᱟ ᱟᱱᱢᱳᱞ᱾ Your name Anmol? Aman. Aman. ᱮᱠᱪᱩᱭᱮᱞᱤ ᱡᱟᱦᱟᱸ ᱞᱮᱠᱟ ᱞᱟᱥᱴ ᱴᱟᱭᱤᱢ ᱯᱮ ᱧᱮᱞ ᱞᱮᱫᱮᱭᱟ, ᱟᱨ ᱱᱚᱣᱟ ᱡᱟᱦᱟᱸ ᱦᱮᱰᱯᱷᱳᱱ ᱢᱮᱱᱟᱜᱼᱟ, ᱜᱤᱯᱷᱴ ᱟᱠᱟᱫᱤᱧ ᱦᱚᱞᱟ, ᱜᱷᱚᱱᱴᱟ ᱦᱚᱸ ᱤᱫᱤ ᱠᱮᱜᱼᱟ᱾ ᱞᱟᱥᱴ ᱨᱮ ᱤᱧ ᱦᱚᱸ ᱤᱫᱤᱭᱤᱧᱟ ᱱᱟᱦᱟᱜ᱾ Gift. You gift. Yeah. You take me directly me. Oh, yeah, yeah. I stay here. Yeah. Every day I gift you. Yeah. Okay, so ᱱᱩᱭ ᱥᱟᱞᱟᱜ ᱱᱤᱛᱚᱜ ᱱᱟᱦᱟᱜ ᱞᱤᱧ ᱥᱮᱱᱚᱜ ᱠᱟᱱᱟ ᱴᱨᱟᱭᱵᱮᱞ ᱢᱟᱨᱠᱮᱴ᱾ ᱛᱚ ᱞᱟᱥᱴ ᱴᱟᱭᱤᱢ ᱡᱟᱦᱟᱸ ᱯᱮ ᱧᱮᱞᱟ, ᱵᱟᱴ ᱛᱮᱦᱮᱧ ᱫᱚ ᱴᱨᱟᱭᱵᱮᱞ ᱢᱟᱨᱠᱮᱴ ᱠᱟᱹᱴᱤᱡ ᱡᱟᱹᱥᱛᱤ ᱞᱟᱜᱟᱣ ᱠᱚᱜᱼᱟ ᱱᱟᱦᱟᱜ, ᱢᱟᱱᱮ ᱯᱮ ᱴᱷᱮᱱ ᱱᱟᱦᱟᱜ ᱞᱮ ᱥᱮᱱᱚᱜᱼᱟ᱾ ᱛᱚ ᱮᱠᱪᱩᱭᱮᱞᱤ ᱵᱟᱭᱤᱠ ᱛᱮᱞᱤᱧ ᱦᱮᱡ ᱟᱠᱟᱱᱟ, ᱟᱨ ᱤᱱᱰᱤᱭᱟ ᱨᱮᱭᱟᱜ ᱵᱚᱠᱥᱟᱨ ᱵᱟᱭᱤᱠ ᱫᱚ ᱱᱚᱰᱮ ᱟᱹᱰᱤ ᱜᱟᱱ ᱯᱷᱮᱢᱟᱥ ᱜᱮᱭᱟ᱾ ᱵᱚᱠᱥᱟᱨ ᱡᱟᱦᱟᱸ 90s time ᱨᱮ ᱥᱮᱱᱚᱜ ᱛᱟᱦᱮᱸᱫ, ᱟᱨ ᱱᱚᱰᱮ ᱫᱚ ᱟᱵᱚ ᱤᱱᱰᱤᱭᱟ ᱞᱮᱠᱟ KTM ᱦᱟᱱᱟ ᱱᱟᱣᱟ ᱚᱱᱟ ᱵᱟᱭᱤᱠ ᱠᱚᱫᱚ ᱵᱟᱯᱮ ᱧᱟᱢᱟ᱾ Boxer bike is very famous. This is your bike? This is, yeah. Oh, you purchase bike? Huh? Last time you don't have bike. Yeah. Okay, ᱱᱩᱭ ᱜᱟᱹᱰᱤ ᱠᱤᱨᱤᱧ ᱟᱠᱟᱫ ᱮᱠᱪᱩᱭᱮᱞᱤ ᱨᱮ᱾ ᱛᱚ ᱫᱮᱞᱟ ᱵᱚᱱ ᱢᱟᱨᱠᱮᱴ ᱵᱷᱤᱛᱤᱨ ᱛᱤᱧ ᱵᱚᱞᱚᱱ ᱠᱟᱱᱟ᱾ ᱱᱚᱰᱮ ᱮᱠᱪᱩᱭᱮᱞᱤ ᱨᱮ ᱟᱹᱰᱤ ᱜᱟᱱ ᱟᱲᱟᱜ ᱠᱚ ᱟᱹᱠᱷᱨᱤᱧᱮᱜᱼᱟ᱾ ᱮᱠᱪᱩᱭᱮᱞᱤ ᱱᱤᱛᱚᱝ ᱫᱚ ᱟᱲᱟᱜ ᱢᱟᱨᱠᱮᱴ ᱛᱤᱧ ᱦᱮᱡ ᱟᱠᱟᱱᱟ ᱟᱨ ᱟᱲᱟᱜ ᱯᱮ ᱧᱮᱞᱮᱜᱼᱟ, ᱛᱤᱱᱟᱹᱜ ᱟᱲᱟᱜ ᱠᱚ ᱟᱹᱠᱷᱨᱤᱧᱮᱜᱼᱟ᱾ ᱵᱤᱞᱟᱹᱛᱤ ᱠᱚᱠᱚ ᱟᱹᱠᱷᱨᱤᱧᱮᱜᱼᱟ᱾ ᱠᱟᱥᱚ᱾ ᱳᱠᱮ, ᱱᱩᱭ ᱱᱚᱰᱮ ᱦᱟᱺᱰᱤ ᱧᱩᱭᱮᱫᱼᱟ, ᱞᱳᱠᱟᱞ ᱦᱟᱺᱰᱤ᱾ ᱱᱚᱣᱟ ᱫᱚ ᱞᱳᱠᱟᱞ ᱦᱟᱺᱰᱤ ᱠᱟᱱᱟ᱾ Thank you. ᱛᱚ ᱱᱚᱰᱮ ᱦᱟᱴ ᱠᱷᱚᱱ ᱤᱧ ᱚᱰᱚᱠᱚᱜ ᱠᱟᱱᱟ, ᱦᱟᱴ ᱧᱮᱞ ᱧᱮᱞ ᱛᱮ᱾ ᱟᱨ ᱩᱞ ᱠᱚᱠᱚ ᱦᱟᱴ ᱟᱠᱟᱫ, ᱟᱹᱰᱤ ᱥᱤᱢᱤᱞᱟᱨ ᱟᱹᱲᱩ ᱡᱟᱦᱟᱸ ᱫᱮᱥᱤ ᱢᱟᱨᱠᱮᱴ ᱛᱟᱵᱚᱱ ᱛᱟᱦᱮᱱᱟ ᱚᱱᱠᱟ ᱜᱮ ᱢᱮᱱᱟᱜᱼᱟ᱾ ᱟᱨ ᱱᱚᱰᱮ ᱥᱟᱢᱳᱥᱟ ᱠᱚᱠᱚ ᱟᱹᱠᱷᱨᱤᱧᱮᱜᱼᱟ᱾ ᱟᱨ ᱱᱚᱰᱮ ᱧᱮᱞ ᱯᱮ, ᱡᱚᱞᱱᱟ ᱠᱚ ᱟᱹᱠᱷᱨᱤᱧᱮᱜᱼᱟ, ᱡᱚᱞᱱᱟ᱾ ᱱᱚᱰᱮ ᱠᱤᱪᱷᱩ ᱜᱟᱱ ᱟᱹᱲᱩ ᱢᱮᱱᱟᱜᱼᱟ ᱡᱟᱦᱟᱸ ᱫᱚᱠᱚ ᱟᱹᱠᱷᱨᱤᱧ᱾ ᱢᱮᱥ᱾ ᱳᱠᱮ᱾ ᱟᱨᱤ ᱴᱨᱟᱭᱤᱵ᱾ This is Ari tribe. ᱛᱚ ᱱᱚᱰᱮ ᱟᱨᱤ ᱴᱨᱟᱭᱤᱵ ᱦᱚᱲ ᱠᱚ ᱛᱤᱸᱜᱩ ᱟᱠᱟᱱᱟ᱾ ᱟᱨ ᱱᱤᱛᱚᱝ ᱟᱵᱚ ᱫᱚ ᱯᱚᱨᱤᱵᱟ ᱢᱟᱨᱠᱮᱴ ᱢᱟᱵᱚᱱ ᱫᱟᱬᱟ ᱠᱮᱜᱼᱟ, ᱱᱤᱛᱚᱝ ᱫᱚᱵᱚᱱ ᱥᱮᱱᱚᱜᱼᱟ ᱮᱱᱤᱢᱟᱞ ᱢᱟᱨᱠᱮᱴ, ᱡᱟᱦᱟᱸ ᱴᱷᱮᱱ ᱫᱚ ᱰᱟᱹᱝᱨᱤ ᱠᱚ ᱟᱨ ᱜᱟᱫᱷᱟ ᱠᱚᱠᱚ ᱟᱹᱠᱷᱨᱤᱧ ᱠᱚᱣᱟ᱾ ᱥᱟᱫᱚᱢ ᱠᱚ ᱛᱮᱦᱮᱧ ᱠᱚ ᱟᱹᱠᱷᱨᱤᱧᱮᱫ ᱠᱚᱣᱟ ᱥᱮ ᱱᱟᱜ ᱵᱟᱝᱟ, ᱧᱮᱞᱮᱫ ᱠᱚᱣᱟ ᱵᱚᱱ᱾ ᱟᱨ ᱛᱟᱭᱚᱢ ᱥᱮᱫ ᱨᱮ ᱟᱨᱤ ᱴᱨᱟᱭᱤᱵ ᱨᱮᱱ ᱦᱚᱲ ᱠᱚ ᱫᱩᱲᱩᱵ ᱟᱠᱟᱱᱟ᱾ ᱛᱚ ᱫᱮᱞᱟᱝ ᱵᱚᱱ animal market. Actually, he's my friend. Yes, sir. Yes. Yeah, yes, sir. ᱯᱩᱭᱥᱟᱹᱭ ᱠᱚᱧ ᱠᱟᱱᱟ, ᱟᱫᱚᱧ ᱢᱮᱛᱟᱭ ᱠᱟᱱᱟ, ᱱᱚᱰᱮ ᱢᱮᱱᱟᱭᱟ ᱱᱩᱭ ᱵᱚᱥ ᱛᱤᱧ, ᱱᱩᱭ ᱠᱚᱭ ᱢᱮ᱾ Yes, sir, sir. Yes, sir. Yes. Yes, okay? Yes, sir, okay. Okay. Crazy man. Crazy man? Yes, sir. ᱳ᱾ ᱛᱚ ᱮᱠᱪᱩᱭᱮᱞᱤ ᱱᱚᱰᱮ ᱞᱤᱧ ᱦᱮᱡ ᱞᱮᱱᱟ ᱮᱱᱤᱢᱟᱞ ᱢᱟᱨᱠᱮᱴ, ᱵᱟᱴ ᱮᱱᱤᱢᱟᱞ ᱢᱟᱨᱠᱮᱴ ᱵᱚᱱᱫ ᱟᱠᱟᱱᱟ᱾ ᱮᱱᱟᱝ ᱨᱮᱠᱚ ᱵᱚᱱᱫ ᱠᱮᱜᱼᱟ᱾ ᱛᱚ ᱱᱤᱛᱚᱝ ᱟᱨ ᱢᱤᱫ ᱴᱷᱮᱱ ᱤᱧ ᱴᱨᱟᱭᱮᱜᱼᱟ᱾ ᱛᱚ ᱟᱨ ᱢᱤᱫ ᱴᱷᱮᱱ ᱪᱤᱠᱮᱱ ᱢᱟᱨᱠᱮᱴ ᱢᱮᱱᱟᱜᱼᱟ, ᱚᱸᱰᱮ ᱱᱟᱦᱟᱜ ᱞᱤᱧ ᱥᱮᱱᱚᱜ ᱠᱟᱱᱟ᱾ ᱛᱚ ᱮᱱᱤᱢᱟᱞ ᱢᱟᱨᱠᱮᱴ ᱢᱟ ᱵᱟᱹᱧ ᱧᱮᱞ ᱫᱟᱲᱮᱭᱟᱫᱟ ᱱᱩᱭ ᱠᱷᱟᱹᱛᱤᱨ ᱜᱮ, ᱱᱩᱭ ᱟᱹᱰᱤ ᱞᱮᱴ ᱨᱮ ᱦᱮᱡ ᱮᱱᱟ᱾ You are late, that's why. Me? Yes. No, I drive very fast. ᱳᱠᱮ, ᱫᱮᱞᱟᱝ ᱵᱚᱱ ᱟᱨ ᱢᱤᱫᱴᱟᱝ ᱢᱟᱨᱠᱮᱴ᱾ ᱮᱠᱪᱩᱭᱮᱞᱤ ᱱᱚᱰᱮ ᱥᱤᱢ ᱧᱮᱞᱤᱧ ᱦᱮᱡ ᱟᱠᱟᱱᱟ, ᱟᱨ ᱱᱚᱣᱟ ᱫᱚ ᱵᱷᱮᱜᱟᱨ ᱦᱟᱴ ᱤᱧ ᱦᱮᱡ ᱟᱠᱟᱱᱟ᱾ ᱛᱚ ᱦᱚᱨ ᱵᱟᱹᱧ ᱯᱟᱱᱛᱮ ᱧᱟᱢᱮᱜᱼᱟ ᱦᱟᱯᱮ᱾ ᱮᱠᱪᱩᱭᱮᱞᱤ ᱱᱚᱰᱮ ᱥᱤᱢ ᱠᱚ ᱟᱹᱠᱷᱨᱤᱧᱮᱫ ᱠᱚᱣᱟ᱾ ᱛᱤᱱᱟᱹᱜ ᱢᱟᱨᱟᱝ ᱥᱤᱢ ᱠᱟᱱᱟᱭ ᱱᱩᱭ, ᱧᱮᱞᱮ ᱯᱮ ᱪᱮᱫ ᱞᱮᱠᱟ ᱥᱟᱺᱰᱤ ᱠᱟᱱᱟ, ᱵᱟᱯ ᱨᱮ᱾ ᱟᱨ ᱱᱚᱛᱮ ᱨᱮ ᱱᱚᱰᱮ ᱦᱚᱸ ᱥᱤᱢ ᱢᱮᱱᱟᱜ ᱠᱚᱣᱟ᱾ ᱛᱚ ᱱᱩᱠᱩ ᱥᱤᱢ ᱥᱟᱺᱰᱤ ᱨᱮᱭᱟᱜ ᱯᱨᱟᱭᱤᱥ ᱦᱩᱭᱩᱜ ᱠᱟᱱᱟ 10 ᱰᱚᱞᱟᱨ ᱠᱷᱚᱱ 12 ᱰᱚᱞᱟᱨ, ᱢᱟᱱᱮ 1200, 1300, 1200 ᱴᱟᱠᱟ, ᱚᱠᱟᱨᱮ? ᱦᱳᱭ, 1000 ᱴᱟᱠᱟ, 1200 ᱴᱟᱠᱟ ᱵᱷᱤᱛᱤᱨ ᱨᱮ ᱥᱤᱢ ᱥᱟᱺᱰᱤ ᱟᱨ ᱠᱟᱞᱚᱴ ᱯᱮ ᱧᱟᱢ ᱫᱟᱲᱮᱭᱟᱠᱚᱣᱟ᱾ ᱟᱵᱚ ᱫᱤᱥᱚᱢ ᱥᱮᱫ ᱢᱟ ᱱᱤᱛᱚᱜ ᱢᱟ ᱫᱮᱥᱤ ᱥᱤᱢ ᱢᱟ ᱵᱟᱠᱚ ᱧᱟᱢᱚᱜ ᱠᱟᱱᱟ, ᱟᱹᱥᱩᱞ ᱦᱚᱸᱠᱚ ᱵᱚᱱᱫ ᱮᱱᱟ, ᱪᱮᱫᱟᱜ ᱥᱮ ᱟᱹᱰᱤ ᱜᱟᱱ ᱵᱮᱢᱟᱨ ᱧᱟᱢᱮᱫ ᱠᱚᱣᱟ᱾ ᱛᱚ ᱱᱩᱠᱩ ᱢᱮᱱᱟᱜ ᱠᱚᱣᱟ ᱥᱤᱢ᱾ ᱱᱚᱰᱮ ᱠᱤᱪᱷᱩ ᱜᱟᱱ ᱢᱟᱫ ᱨᱮᱭᱟᱜ ᱱᱚᱣᱟ ᱠᱚᱠᱚ ᱟᱹᱠᱷᱨᱤᱧᱮᱜᱼᱟ᱾ ᱱᱚᱣᱟ ᱫᱚ ᱪᱮᱫ ᱠᱟᱱᱟ ᱵᱟᱹᱧ ᱵᱟᱲᱟᱭᱟ, ᱱᱤᱦᱟᱹᱛᱤ ᱠᱚᱢᱮᱱᱴ ᱠᱟᱛᱮ ᱞᱟᱹᱭ ᱯᱮ ᱱᱚᱣᱟ ᱫᱚ᱾ ᱱᱚᱣᱟ ᱯᱟᱥᱴᱟᱧ ᱦᱮᱡ ᱞᱮᱱᱟ, ᱱᱚᱣᱟ ᱯᱟᱥᱴᱟ ᱫᱚ ᱥᱟᱦᱟᱱ ᱠᱚ ᱟᱹᱠᱷᱨᱤᱧᱮᱜᱼᱟ, ᱦᱟᱴ ᱨᱮ ᱥᱟᱦᱟᱱ ᱠᱚ ᱟᱹᱠᱷᱨᱤᱧᱮᱜᱼᱟ, ᱧᱮᱞ ᱯᱮ, ᱟᱨ ᱠᱩᱭᱞᱟᱹ ᱠᱚ ᱟᱹᱠᱷᱨᱤᱧᱮᱜᱼᱟ᱾ ᱟᱨ ᱤᱧ ᱮᱠᱞᱟ ᱜᱤᱧ ᱦᱮᱡ ᱟᱠᱟᱱᱟ, ᱜᱟᱭᱤᱰ ᱫᱚᱧ ᱵᱟᱹᱜᱤ ᱦᱚᱴᱚ ᱟᱠᱟᱫᱮᱭᱟ, ᱩᱱᱤ ᱵᱟᱭ ᱦᱤᱡᱩᱜ ᱠᱟᱱᱟ ᱵᱟᱭᱤᱠ ᱵᱟᱹᱜᱤ ᱠᱟᱛᱮ᱾ ᱟᱨ ᱱᱚᱣᱟ ᱯᱟᱥᱴᱟ ᱫᱚ ᱡᱚᱞᱱᱟ ᱡᱟᱝ ᱠᱚ ᱪᱮᱫ ᱠᱚᱪᱚ ᱟᱹᱰᱤ ᱜᱟᱱ ᱠᱚ ᱟᱹᱠᱷᱨᱤᱧᱮᱜᱼᱟ᱾ ᱵᱷᱤᱛᱤᱨ ᱨᱮᱫᱚ ᱜᱚᱛᱚᱢ ᱠᱚ ᱫᱚᱦᱚ ᱟᱠᱟᱫᱼᱟ, ᱜᱚᱛᱚᱢ ᱡᱟᱦᱟᱸ ᱠᱚ ᱟᱹᱠᱷᱨᱤᱧᱟ, ᱜᱚᱛᱚᱢ ᱠᱚ ᱫᱚᱦᱚ ᱟᱠᱟᱫᱼᱟ ᱱᱚᱣᱟ ᱠᱚᱨᱮ ᱡᱚᱛᱚ᱾ ᱱᱚᱣᱟ ᱫᱚ ᱜᱚᱛᱚᱢ ᱠᱟᱱᱟ᱾ ᱟᱨ ᱱᱚᱣᱟ ᱫᱚ ᱨᱚᱦᱚᱲ ᱢᱟᱹᱨᱤᱪ, ᱟᱨ ᱱᱚᱣᱟ ᱠᱚ ᱡᱚᱛᱚ ᱜᱚᱛᱚᱢ ᱠᱚ ᱫᱚᱦᱚ ᱟᱠᱟᱫᱼᱟ᱾ ᱱᱚᱣᱟ ᱦᱚᱸ ᱜᱚᱛᱚᱢ ᱠᱟᱱᱟ, ᱱᱚᱣᱟ ᱵᱷᱤᱛᱤᱨ ᱨᱮᱠᱚ ᱫᱚᱦᱚ ᱟᱠᱟᱫᱼᱟ᱾ ᱟᱹᱰᱤ ᱪᱮᱦᱨᱟ ᱱᱚᱰᱮ ᱠᱚ ᱵᱷᱩᱜᱟᱹᱜ ᱟᱠᱟᱫ ᱛᱮ ᱟᱨ ᱠᱚ ᱫᱚᱦᱚ ᱟᱠᱟᱫᱼᱟ᱾ ᱛᱚ ᱯᱷᱟᱭᱱᱟᱞᱤ ᱨᱩᱣᱟᱹᱲ ᱠᱟᱛᱮ ᱦᱟᱴ ᱠᱷᱚᱱᱤᱧ ᱦᱮᱡ ᱮᱱᱟ᱾ ᱦᱟᱴ ᱠᱷᱚᱱᱤᱧ ᱟᱹᱜᱩ ᱟᱠᱟᱫᱼᱟ ᱱᱚᱣᱟ ᱢᱤᱫᱴᱟᱝ, ᱱᱚᱣᱟ ᱢᱤᱫᱴᱟᱝ, ᱱᱚᱣᱟ ᱫᱚ 40 ᱴᱟᱠᱟ᱾ ᱟᱨ ᱱᱚᱣᱟ ᱠᱟᱭᱨᱟ ᱵᱤᱞᱤ ᱟᱨ ᱪᱷᱮᱱᱟᱧ ᱟᱹᱜᱩ ᱧᱚᱜ ᱟᱠᱟᱫᱼᱟ, ᱡᱟᱦᱟᱸ ᱫᱚ ᱠᱟᱭᱨᱟ ᱵᱤᱞᱤ ᱥᱟᱞᱟᱜ ᱪᱤᱱᱤ ᱠᱚ ᱟᱨ ᱪᱮᱫ ᱛᱟᱵᱮᱱ ᱠᱚ ᱱᱟᱦᱟᱜ ᱤᱧ ᱡᱚᱢᱟ᱾ ᱟᱨ ᱞᱟᱥᱴ ᱴᱟᱭᱤᱢ ᱫᱚ ᱱᱚᱰᱮᱧ ᱛᱟᱦᱮᱸ ᱞᱮᱱᱟ, ᱮᱠᱪᱩᱭᱮᱞᱤ ᱱᱚᱜᱼᱚ ᱱᱚᱰᱮ, ᱱᱚᱰᱮᱧ ᱛᱟᱦᱮᱸ ᱞᱮᱱᱟ, ᱱᱚᱜᱼᱚ ᱱᱚᱣᱟ ᱨᱩᱢ ᱨᱮ᱾ ᱟᱨ ᱱᱤᱭᱟᱹ ᱫᱷᱟᱣ ᱫᱚ ᱦᱟᱱᱛᱮ ᱨᱮ ᱢᱤᱱᱟᱹᱧᱟ, ᱠᱟᱹᱴᱤᱡ ᱵᱮᱥ ᱫᱷᱟᱨᱟ ᱨᱩᱢ ᱤᱧ ᱤᱫᱤ ᱟᱠᱟᱫᱼᱟ᱾ ᱟᱯᱮᱧ ᱫᱮᱠᱷᱟᱣ ᱟᱯᱮᱭᱟ, ᱱᱚᱛᱮ ᱨᱮ ᱨᱩᱢ ᱢᱮᱱᱟᱜ ᱛᱤᱧᱟᱹ᱾ ᱟᱨ ᱱᱚᱣᱟ ᱫᱚ ᱨᱤᱥᱮᱯᱥᱚᱱ ᱠᱟᱱᱟ, ᱴᱨᱟᱰᱤᱥᱚᱱᱟᱞ ᱨᱤᱥᱮᱯᱥᱚᱱ᱾ ᱵᱩᱥᱩᱵ ᱚᱲᱟᱜ ᱠᱚ ᱵᱮᱱᱟᱣ ᱟᱠᱟᱫᱼᱟ, ᱱᱚᱝᱠᱟ ᱮᱨᱤᱭᱟ ᱠᱤᱪᱷᱩ ᱢᱮᱱᱟᱜᱼᱟ᱾ ᱟᱨ ᱱᱚᱰᱮ ᱛᱤᱧ ᱨᱩᱢ ᱢᱮᱱᱟᱜᱼᱟ ᱱᱚᱣᱟ ᱥᱟᱢᱟᱝ ᱨᱮ᱾ ᱛᱚ ᱚᱱᱟᱜᱮ ᱛᱮᱦᱮᱧᱟᱜ ᱵᱷᱤᱰᱤᱭᱳ ᱵᱟᱠᱷᱨᱟ ᱫᱚ ᱤᱱᱟᱹᱜ ᱜᱮ᱾ ᱪᱮᱫ ᱠᱚ ᱯᱮ ᱮᱠᱥᱯᱤᱨᱤᱭᱮᱱᱥ ᱠᱮᱜᱼᱟ ᱵᱟᱝᱟ, ᱦᱟᱴ ᱠᱚᱧ ᱫᱮᱠᱷᱟᱣᱟᱫ ᱯᱮᱭᱟ, ᱡᱚᱛᱚᱣᱟᱜ ᱟᱹᱰᱤ ᱜᱟᱱ ᱡᱤᱱᱤᱥ ᱛᱮᱦᱮᱧᱟᱜ ᱵᱷᱤᱰᱤᱭᱳ ᱨᱮᱫᱚ ᱠᱟᱹᱴᱤᱡ ᱠᱟᱹᱴᱤᱡ ᱤᱧ ᱫᱮᱠᱷᱟᱣᱟᱫ ᱯᱮᱭᱟ᱾ ᱛᱚ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱴᱨᱟᱭᱵᱮᱞ ᱵᱷᱤᱰᱤᱭᱳ ᱨᱮ᱾ ᱴᱨᱟᱭᱵᱮᱞ ᱞᱟᱭᱤᱯᱷᱥᱴᱟᱭᱤᱞ ᱪᱮᱛᱟᱱ ᱨᱮᱱᱟᱜ ᱵᱷᱤᱰᱤᱭᱳ ᱦᱤᱡᱩᱜ ᱞᱟᱹᱜᱤᱫ᱾ ᱱᱚᱛᱮ ᱦᱟᱢᱵᱟᱨ ᱴᱨᱟᱭᱤᱵ, which tribe next? Tell me. Hamar, Karo, Dasanich. Dasanich. Yeah. Okay. ᱛᱚ ᱯᱮᱭᱟ ᱰᱤᱯᱷᱟᱨᱮᱱᱴ ᱠᱟᱭᱤᱱᱰ ᱚᱯᱷ ᱴᱨᱟᱭᱵᱮᱞ ᱟᱨ ᱨᱮᱭᱟᱜ ᱱᱟᱦᱟᱜ ᱵᱷᱤᱰᱤᱭᱳ ᱦᱤᱡᱩᱜᱼᱟ᱾ ᱟᱨ ᱱᱚᱰᱮᱱᱟᱜ ᱦᱟᱺᱰᱤ ᱵᱷᱟᱹᱴᱤ ᱢᱤᱫᱴᱟᱝ ᱢᱮᱱᱟᱜᱼᱟ, ᱡᱟᱦᱟᱸ ᱫᱚ ᱱᱟᱦᱟᱜ ᱞᱟᱥᱴ ᱴᱟᱭᱤᱢ ᱵᱟᱹᱧ ᱩᱫᱩᱜ ᱟᱠᱟᱫ ᱯᱮᱭᱟ, ᱱᱤᱭᱟᱹ ᱫᱷᱟᱣ ᱤᱧ ᱩᱫᱩᱜ ᱟᱯᱮᱭᱟ᱾ ᱛᱚ ᱪᱚᱞᱚ, ᱵᱟᱭ ᱵᱟᱭ᱾ ᱵᱷᱤᱰᱤᱭᱳ ᱞᱟᱭᱤᱠ ᱦᱚᱴᱚ ᱠᱟᱜ ᱯᱮ, ᱥᱮᱭᱟᱨ ᱯᱮ᱾